ᱥᱟᱱᱟᱢ ᱠᱚᱜᱮ ᱥᱟᱹᱜᱩᱱ ᱫᱟᱨᱟᱢ ᱩᱫᱚᱭ ᱴᱩᱰᱩ ᱤᱭᱩᱴᱩᱵᱽ ᱪᱮᱱᱮᱞ ᱯᱟᱦᱴᱟ ᱠᱷᱚᱱ᱾ ᱱᱚᱜᱼᱚᱭ ᱯᱮ ᱧᱮᱞᱮᱜᱼᱟ, ᱱᱚᱣᱟ ᱫᱚ ᱱᱟᱣᱟᱱ ᱚᱲᱟᱜ᱾ ᱱᱚᱣᱟ ᱦᱩᱰᱤᱧ ᱥᱟᱺᱦᱤᱡ ᱱᱟᱣᱟᱱ ᱚᱲᱟᱜ ᱪᱮᱫ ᱞᱮᱠᱟ ᱛᱮᱵᱚ ᱵᱮᱱᱟᱣᱟ, ᱱᱚᱣᱟ ᱜᱮ ᱵᱩᱴᱟᱹ ᱥᱟᱺᱦᱤᱡ ᱤᱧ ᱫᱮᱠᱷᱟᱣ ᱠᱚᱣᱟ᱾ ᱯᱩᱭᱞᱩ ᱠᱷᱚᱱ ᱪᱮᱫ ᱠᱚ ᱢᱮᱴᱮᱨᱤᱭᱟᱞ ᱞᱟᱜᱟᱣ ᱠᱟᱱᱟ, ᱪᱤᱠᱟᱹᱛᱮ ᱠᱮᱴᱮᱡ ᱥᱟᱺᱦᱤᱡ ᱠᱚᱢ ᱯᱩᱭᱥᱟᱹ ᱛᱮ ᱪᱚᱨᱚᱠ ᱧᱚᱜ ᱚᱲᱟᱜ ᱯᱮ ᱵᱮᱱᱟᱣ ᱫᱟᱲᱮᱭᱟᱜᱼᱟ᱾ ᱡᱟᱦᱟᱸᱭ ᱫᱚ ᱵᱤᱥᱮᱥ ᱠᱟᱭᱛᱮ ᱡᱟᱦᱟᱸᱭ ᱠᱚ ᱱᱟᱣᱟ ᱠᱚ ᱵᱟᱯᱞᱟ ᱟᱠᱟᱱᱟ, ᱩᱱᱠᱩ ᱡᱩᱫᱤ ᱠᱚ ᱢᱚᱱᱮᱭᱮᱫ ᱠᱷᱟᱱ ᱦᱩᱰᱤᱧ ᱧᱚᱜ ᱵᱟᱹᱠᱷᱩᱞ ᱵᱮᱱᱟᱣ, ᱛᱟᱦᱚᱞᱮ ᱠᱷᱟᱱ ᱫᱚ ᱱᱚᱜᱼᱚ ᱱᱚᱝᱠᱟ ᱜᱮ ᱠᱚᱢ ᱠᱷᱚᱨᱪᱟ ᱛᱮ, ᱠᱚᱢ ᱯᱩᱭᱥᱟᱹ ᱛᱮ ᱟᱹᱰᱤ ᱪᱚᱨᱚᱠ ᱱᱟᱯᱟᱭ ᱥᱟᱺᱦᱤᱡ ᱛᱮ ᱵᱟᱹᱠᱷᱩᱞ ᱯᱮ ᱵᱮᱱᱟᱣ ᱫᱟᱲᱮᱭᱟᱜᱼᱟ᱾ ᱡᱟᱦᱟᱸ ᱫᱚ ᱞᱟᱹᱭ ᱞᱮᱠᱷᱟᱱ ᱫᱚ 10,000 ᱛᱷᱮᱠᱮ 15,000 ᱴᱟᱠᱟ ᱢᱚᱫᱽᱫᱷᱮ ᱨᱮᱜᱮ ᱠᱚᱢᱯᱞᱤᱴᱚᱜ ᱛᱟᱢᱟ᱾ ᱫᱮᱞᱟ ᱵᱚᱱ ᱛᱟᱦᱚᱞᱮ ᱱᱚᱣᱟ ᱜᱮ ᱯᱟᱨᱴ ᱴᱩ ᱯᱟᱨᱴ ᱯᱩᱭᱞᱩ ᱠᱷᱚᱱ ᱢᱩᱪᱟᱹᱫ ᱫᱷᱟᱹᱵᱤᱡ ᱵᱚᱱ ᱧᱮᱞ ᱢᱟ᱾ ᱱᱚᱣᱟ ᱚᱲᱟᱜ ᱪᱤᱠᱟᱹᱛᱮ ᱱᱩᱱᱟᱹᱜ ᱠᱮᱴᱮᱡ, ᱱᱩᱱᱟᱹᱜ ᱪᱚᱨᱚᱠ ᱵᱮᱱᱟᱣ ᱟᱠᱟᱱᱟ, ᱚᱱᱟ ᱵᱚᱱ ᱧᱮᱞᱟ᱾ ᱢᱟ ᱛᱟᱦᱚᱞᱮ ᱥᱟᱱᱟᱢ ᱠᱚᱜᱮ ᱤᱧ ᱥᱟᱞᱟᱜ ᱞᱮᱛᱟᱲ ᱜᱮ ᱡᱚᱲᱟᱣ ᱨᱮ ᱛᱟᱦᱮᱱ ᱛᱟᱵᱚᱱ ᱯᱮ, ᱟᱨ ᱱᱚᱣᱟ ᱵᱷᱤᱰᱤᱭᱳ ᱡᱷᱚᱛᱚ ᱴᱷᱮᱱ ᱜᱮ ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱛᱟᱵᱚᱱ ᱯᱮ, ᱟᱨ ᱞᱟᱭᱤᱠ ᱛᱟᱵᱚᱱ ᱯᱮ᱾ ᱢᱟ ᱛᱟᱦᱚᱞᱮ ᱤᱧ ᱥᱟᱞᱟᱜ ᱡᱚᱲᱟᱣ ᱨᱮ ᱛᱟᱦᱮᱱ ᱛᱟᱵᱚᱱ ᱯᱮ᱾ ᱱᱚᱜᱼᱚᱭ ᱛᱟᱨᱟᱝ ᱥᱮᱴᱮᱨ ᱦᱩᱭᱱᱟ ᱯᱤᱞᱟᱨ ᱠᱤᱨᱤᱧ᱾ ᱟᱨ ᱱᱚᱜᱼᱚᱭ ᱡᱟᱦᱟᱸ ᱯᱮ ᱧᱮᱞᱮᱫ ᱫᱚ, ᱱᱚᱣᱟ ᱯᱤᱞᱟᱨ ᱫᱚ ᱟᱹᱰᱤ ᱢᱚᱡᱽᱵᱩᱛ ᱱᱚᱰᱮ ᱠᱚ ᱵᱮᱱᱟᱣᱟ᱾ ᱟᱫᱚ ᱱᱚᱜᱼᱚᱭ ᱛᱟᱨᱟᱝ 12 ᱯᱷᱩᱴ ᱨᱮᱱᱟᱜ ᱯᱤᱞᱟᱨ ᱱᱚᱣᱟ ᱫᱚ, ᱡᱟᱦᱟᱸ ᱠᱚ ᱞᱟᱹᱭᱮᱜᱼᱟ 1200 ᱴᱟᱠᱟ ᱫᱟᱢ᱾ ᱱᱚᱜᱼᱚ ᱱᱚᱝᱠᱟ ᱴᱩᱱᱪᱤᱯ ᱜᱤᱴᱤ ᱥᱟᱞᱟᱜ ᱥᱤᱢᱮᱱᱴ ᱟᱨ ᱵᱟᱹᱞᱤ ᱢᱮᱥᱟ ᱠᱟᱛᱮᱫ ᱟᱹᱰᱤ ᱪᱚᱨᱚᱠ ᱠᱚ ᱢᱚᱥᱞᱟ ᱠᱚ ᱢᱟᱠᱷᱟᱣᱮᱜᱼᱟ᱾ ᱟᱨ ᱱᱚᱜᱼᱚᱭ ᱛᱟᱨᱟᱝ ᱢᱟᱨᱮ ᱚᱲᱟᱜ ᱨᱮᱱᱟᱜ ᱢᱟᱫ ᱠᱚ ᱪᱷᱟᱰᱟᱣ ᱠᱟᱛᱮᱫ ᱤᱫᱤ ᱦᱩᱭᱩᱜ ᱠᱟᱱᱟ, ᱡᱟᱛᱮ ᱱᱚᱣᱟ ᱫᱚ ᱯᱩᱭᱥᱟᱹ ᱦᱚᱸ ᱥᱮᱯᱚᱜᱼᱟ ᱟᱨ ᱠᱮᱴᱮᱡ ᱜᱮ ᱛᱟᱦᱮᱱᱟ᱾ ᱟᱫᱚ ᱠᱚᱢ ᱯᱩᱭᱥᱟᱹ ᱛᱮ ᱠᱤᱨᱤᱧ ᱠᱟᱛᱮᱫ ᱱᱚᱣᱟ ᱢᱟᱫ ᱜᱤᱰᱤ ᱡᱟᱣᱨᱟ ᱦᱩᱭᱩᱜ ᱠᱟᱱᱟ᱾ ᱟᱫᱚ ᱱᱚᱣᱟ ᱢᱟᱫ ᱛᱮᱜᱮ ᱦᱟᱸᱜ ᱚᱲᱟᱜ ᱵᱮᱱᱟᱣ ᱦᱩᱭᱩᱜᱼᱟ᱾ ᱟᱨ ᱱᱟᱣᱟ ᱢᱟᱫ ᱦᱚᱸ ᱠᱤᱪᱷᱩ ᱠᱤᱨᱤᱧ ᱦᱩᱭᱩᱜ ᱠᱟᱱᱟ᱾ ᱱᱚᱜᱼᱚᱭ ᱛᱟᱨᱟᱝ ᱵᱷᱮᱱ ᱨᱮ ᱞᱳᱰ ᱦᱩᱭ ᱠᱟᱱᱟ᱾ ᱟᱫᱚ ᱱᱤᱛᱚᱜ ᱫᱚ ᱦᱟᱸᱜ ᱤᱫᱤ ᱦᱩᱭᱩᱜᱼᱟ ᱱᱚᱣᱟ᱾ ᱱᱚᱜᱼᱚᱭ ᱛᱟᱨᱟᱝ ᱚᱠᱟ ᱡᱟᱶᱟᱭ ᱴᱚᱞᱟ ᱨᱮ ᱚᱠᱟ ᱚᱲᱟᱜ ᱵᱮᱱᱟᱜ ᱠᱟᱱ ᱫᱚ ᱦᱟᱸᱜ, ᱚᱸᱰᱮ ᱜᱮ ᱱᱚᱜᱼᱚᱭ ᱵᱷᱮᱱ ᱠᱷᱚᱱ ᱢᱟᱫ ᱠᱚ ᱟᱬᱜᱚ ᱦᱩᱭᱩᱜ ᱠᱟᱱᱟ᱾ ᱟᱫᱚ ᱱᱚᱜᱼᱚᱭ ᱛᱟᱨᱟᱝ ᱚᱱᱟ ᱡᱟᱭᱜᱟ ᱡᱟᱦᱟᱸ ᱨᱮ ᱦᱟᱸᱜ ᱚᱲᱟᱜ ᱵᱮᱱᱟᱜ ᱠᱟᱱᱟ ᱠᱚᱢ ᱥᱚᱢ ᱛᱮ, ᱚᱱᱟ ᱡᱟᱭᱜᱟ ᱠᱷᱚᱱ ᱤᱧ ᱫᱮᱠᱷᱟᱣ ᱟᱵᱚ ᱠᱟᱱᱟ᱾ ᱱᱚᱜᱼᱚᱭ ᱛᱟᱨᱟᱝ ᱢᱤᱥᱛᱨᱤ ᱠᱚ ᱢᱟᱯ ᱡᱳᱠ ᱟᱠᱟᱜᱼᱟ᱾ ᱱᱚᱣᱟ ᱨᱮᱱᱟᱜ ᱢᱟᱯ ᱫᱚ ᱦᱩᱭᱩᱜ ᱠᱟᱱᱟ 10 ᱵᱟᱭ 11᱾ ᱢᱟᱱᱮ ᱢᱤᱫᱴᱟᱝ ᱪᱟᱹᱣᱠᱤ ᱥᱟᱦᱚᱵ ᱛᱟᱢᱟ, ᱢᱤᱫᱴᱟᱝ ᱴᱮᱵᱤᱞ ᱥᱟᱦᱚᱵᱼᱟ, ᱢᱟᱱᱮ ᱟᱢ ᱡᱟᱦᱟᱸ ᱞᱮᱠᱟᱢ ᱵᱮᱵᱚᱦᱟᱨ ᱫᱟᱲᱮᱭᱟᱜᱼᱟ ᱚᱱᱟ ᱟᱢ ᱪᱮᱛᱟᱱ ᱨᱮ᱾ ᱱᱚᱣᱟ ᱫᱚ ᱞᱟᱭ ᱦᱩᱭᱩᱜ ᱠᱟᱱᱟ, ᱱᱚᱣᱟ ᱫᱚ ᱯᱤᱞᱟᱨ ᱵᱤᱫᱩᱜ ᱞᱟᱹᱜᱤᱫ ᱦᱟᱸᱜ ᱟᱹᱰᱤ ᱫᱩᱢᱠᱷᱩᱢ ᱪᱷᱩᱴᱟᱹᱣ ᱦᱩᱭ ᱠᱟᱱᱟ, ᱡᱟᱦᱟᱸ ᱫᱚ ᱞᱮᱵᱟᱨᱟᱜ ᱯᱩᱭᱥᱟᱹ ᱵᱟᱧᱪᱟᱣ ᱠᱷᱟᱹᱛᱤᱨ ᱛᱮ ᱱᱤᱡᱮ ᱜᱮ ᱪᱷᱩᱴᱟᱹᱣ ᱦᱩᱭᱩᱜ ᱠᱟᱱᱟ᱾ ᱟᱨ ᱞᱮᱵᱟᱨ ᱠᱚᱫᱚ ᱟᱯᱱᱟᱨ ᱨᱮᱱ ᱵᱚᱭᱦᱟ ᱠᱚᱜᱮ, ᱟᱨ ᱢᱤᱥᱛᱨᱤ ᱠᱚᱫᱚ ᱟᱹᱜᱩ ᱦᱩᱭ ᱠᱟᱱᱟ᱾ ᱱᱚᱰᱮ ᱵᱟᱨᱭᱟ ᱢᱤᱥᱛᱨᱤ ᱠᱤᱱ ᱞᱟᱜᱟᱣ ᱟᱠᱟᱱᱟ᱾ ᱱᱚᱜᱼᱚᱭ ᱛᱚᱨᱟ ᱢᱟᱨᱮ ᱢᱟᱨᱮ ᱠᱟᱴ ᱛᱟᱦᱮᱸ ᱞᱮᱱᱟ, ᱢᱟᱲᱟᱝ ᱚᱲᱟᱜ ᱡᱟᱦᱟᱸ ᱛᱟᱦᱮᱸ ᱞᱮᱱᱟ, ᱚᱱᱟ ᱱᱚᱜᱼᱚᱭ ᱛᱟᱨᱟᱝ ᱴᱟᱹᱞᱤ ᱠᱚ ᱢᱮᱱᱟᱜᱼᱟ᱾ ᱟᱫᱚ ᱱᱚᱣᱟ ᱠᱚ ᱢᱮᱥᱟ ᱠᱟᱛᱮᱫ ᱟᱨᱦᱚᱸ ᱠᱤᱪᱷᱩ ᱴᱟᱹᱞᱤ ᱠᱤᱨᱤᱧ ᱠᱟᱛᱮᱫ ᱢᱚᱴᱟᱢᱩᱴᱤ ᱚᱲᱟᱜ ᱵᱮᱱᱟᱣ ᱦᱩᱭᱩᱜ ᱠᱟᱱᱟ, ᱡᱟᱦᱟᱸ ᱫᱚ 270 ᱴᱤ ᱜᱟᱱ ᱴᱟᱹᱞᱤ ᱦᱟᱸᱜ ᱱᱚᱰᱮ ᱞᱟᱜᱟᱜ ᱠᱟᱱᱟ᱾ ᱟᱫᱚ ᱱᱚᱜᱼᱚᱭ ᱛᱟᱨᱟᱝ ᱵᱚᱸᱜᱟ ᱵᱩᱨᱩ ᱦᱩᱭᱩᱜ ᱠᱟᱱᱟ᱾ ᱱᱚᱣᱟ ᱚᱲᱟᱜ ᱵᱮᱱᱟᱣ ᱞᱟᱦᱟᱨᱮ ᱵᱚᱸᱜᱟ ᱵᱩᱨᱩ ᱧᱚᱜ ᱠᱟᱛᱮᱫ ᱚᱲᱟᱜ ᱵᱮᱱᱟᱣ ᱞᱮᱠᱷᱟᱱ ᱠᱮᱴᱮᱡ ᱜᱮ ᱚᱲᱟᱜ ᱛᱟᱦᱮᱱᱟ᱾ ᱟᱨ ᱦᱟᱸᱜ ᱢᱤᱫᱴᱟᱝ ᱡᱮ ᱵᱷᱩᱛ ᱵᱚᱸᱜᱟ ᱠᱚᱨᱮᱱᱟᱜ ᱵᱚᱛᱚᱨ, ᱚᱱᱟ ᱦᱚᱸ ᱵᱟᱝ ᱛᱟᱦᱮᱱᱟ ᱠᱚ ᱞᱟᱹᱭᱟ᱾ ᱚᱱᱟ ᱠᱷᱟᱹᱛᱤᱨ ᱛᱮ ᱦᱟᱸᱜ ᱱᱚᱜᱼᱚᱭ ᱱᱟᱣᱟ ᱚᱲᱟᱜ ᱵᱮᱱᱟᱜ ᱠᱟᱱᱟ᱾ ᱱᱚᱜᱼᱚᱭ ᱛᱟᱨᱟᱝ ᱵᱟᱛᱟᱥᱟ, ᱛᱟᱵᱮᱱ, ᱩᱠᱷᱲᱟᱹ ᱢᱤᱴᱷᱟᱹᱭ ᱠᱚ ᱟᱨ ᱫᱷᱩᱯ ᱠᱚ ᱟᱛᱮᱫ ᱵᱚᱸᱜᱟ ᱦᱩᱭᱩᱜ ᱠᱟᱱᱟ᱾ ᱚᱱᱟ ᱥᱟᱶᱛᱮ ᱦᱟᱺᱰᱤ ᱠᱚᱦᱚᱸ ᱪᱚᱰᱚᱨ ᱦᱩᱭᱩᱜ ᱠᱟᱱᱟ᱾ ᱦᱟᱯᱲᱟᱢ ᱠᱚᱫᱚ ᱠᱚ ᱟᱸᱥ ᱠᱚᱜᱼᱟ ᱱᱟᱣᱟᱱ ᱚᱲᱟᱜ ᱨᱮ ᱵᱚᱞᱚᱱ ᱠᱷᱟᱹᱛᱤᱨ, ᱟᱨ ᱢᱟᱨᱟᱝ ᱵᱩᱨᱩ ᱠᱚ ᱧᱩᱛᱩᱢ ᱠᱟᱛᱮᱫ ᱦᱟᱺᱰᱤ ᱠᱚ ᱪᱚᱰᱚᱨ ᱦᱩᱭᱱᱟ, ᱠᱮᱴᱮᱡ ᱥᱟᱺᱦᱤᱡ ᱵᱚᱸᱜᱟ ᱦᱩᱭᱱᱟ᱾ ᱱᱩᱭ ᱛᱟᱨᱟᱝ ᱢᱤᱥᱛᱨᱤ ᱞᱟᱜᱟᱣ ᱟᱠᱟᱱᱟᱭ, ᱱᱩᱭ ᱢᱤᱥᱛᱨᱤ ᱱᱚᱜᱼᱚᱭ ᱠᱤᱱ ᱢᱟᱯ ᱡᱳᱠ ᱮᱜᱼᱟ᱾ ᱱᱚᱜᱼᱚᱭ ᱟᱨ ᱢᱤᱫᱴᱟᱝ ᱢᱤᱥᱛᱨᱤ ᱱᱚᱣᱟ ᱫᱷᱟᱨᱮ ᱢᱮᱱᱟᱭᱟ᱾ ᱱᱚᱣᱟ ᱢᱟᱯ ᱡᱳᱠ ᱠᱟᱛᱮᱫ ᱚᱲᱟᱜ ᱠᱤᱱ ᱵᱮᱱᱟᱣᱮᱜᱼᱟ, ᱡᱟᱛᱮ ᱚᱲᱟᱜ ᱠᱮᱴᱮᱡ ᱥᱟᱺᱦᱤᱡ ᱛᱟᱦᱮᱱᱟ᱾ ᱤᱱᱟᱹ ᱯᱚᱨᱮ ᱞᱮᱵᱮᱞ ᱯᱟᱭᱤᱯ ᱠᱚᱛᱮ ᱠᱚ ᱞᱮᱵᱮᱞᱟ, ᱡᱟᱛᱮ ᱵᱟᱝ ᱩᱪᱩ ᱱᱤᱪᱩᱜ ᱢᱟ᱾ ᱱᱚᱜᱼᱚᱭ ᱛᱟᱨᱟᱝ ᱱᱩᱠᱩ ᱢᱟᱢᱚ ᱠᱚᱠᱚ ᱪᱷᱩᱴᱟᱹᱣ ᱠᱟᱱᱟ, ᱱᱩᱭ ᱛᱟᱨᱟᱝ ᱟᱭᱳ ᱦᱚᱸᱭ ᱪᱷᱩᱴᱟᱹᱣ ᱠᱟᱱᱟ᱾ ᱢᱟᱱᱮ ᱱᱤᱡᱮᱨ ᱚᱲᱟᱜ ᱞᱟᱹᱜᱤᱫ ᱫᱚ ᱱᱤᱡᱮᱨ ᱦᱚᱲ ᱛᱤᱱᱟᱹᱜ ᱮᱢ ᱪᱷᱩᱴᱟᱹᱜᱼᱟ, ᱩᱱᱟᱹᱜ ᱜᱮ ᱠᱟᱹᱡ ᱞᱮᱵᱟᱨ ᱯᱚᱭᱥᱟ ᱠᱚᱢ ᱥᱮᱯ ᱧᱚᱜᱚᱜᱼᱟ᱾ ᱱᱚᱜᱼᱚᱭ ᱟᱹᱰᱤ ᱡᱳᱨ ᱪᱷᱩᱴᱟᱹᱣ ᱦᱩᱭ ᱠᱟᱱᱟ᱾ ᱱᱚᱜᱼᱚᱭ ᱛᱟᱨᱟ ᱟᱨᱦᱚᱸ ᱵᱟᱨ ᱯᱮ ᱦᱚᱲ ᱠᱚ ᱦᱮᱡ ᱢᱮᱥᱟ ᱟᱠᱟᱱᱟ, ᱩᱱᱠᱩ ᱠᱚ ᱜᱚᱲᱚ ᱟᱞᱮ ᱠᱟᱱᱟ᱾ ᱟᱫᱚ ᱩᱱᱠᱩ ᱠᱚᱫᱚ ᱡᱚᱢ ᱧᱩ ᱛᱟᱞᱟ ᱠᱚᱛᱮ ᱟᱨ ᱠᱤᱪᱷᱩ ᱪᱟ ᱧᱩ ᱯᱩᱭᱥᱟᱹ ᱠᱚᱦᱚᱸ ᱮᱢᱟ ᱠᱚ ᱦᱩᱭᱩᱜᱼᱟ, ᱢᱟᱱᱮ ᱮᱢᱱᱤ ᱛᱮᱜᱮ ᱡᱟᱦᱟᱸᱭ ᱜᱚᱲᱚ ᱟᱢᱟ᱾ ᱱᱚᱜᱼᱚᱭ ᱢᱤᱫ ᱵᱟᱨ ᱦᱚᱲ ᱟᱨᱦᱚᱸ ᱠᱟᱹᱢᱤ ᱠᱚ ᱜᱚᱲᱚ ᱠᱚ ᱟᱨᱟᱢᱵᱚ ᱟᱠᱟᱫ ᱞᱮᱭᱟ ᱟᱞᱮ᱾ ᱱᱚᱜᱼᱚᱭ ᱧᱮᱞ ᱛᱟᱵᱚᱱ ᱯᱮ, ᱱᱚᱜᱼᱚ ᱱᱚᱝᱠᱟ ᱜᱚᱲᱚ ᱜᱚᱯᱚᱲᱚ ᱟᱛᱮ ᱠᱟᱹᱢᱤ ᱞᱮᱠᱷᱟᱱ ᱫᱚ ᱠᱤᱪᱷᱩ ᱥᱮᱯ ᱠᱟᱛᱮᱫ ᱵᱟᱧᱪᱟᱣ ᱧᱚᱜ ᱠᱟᱛᱮᱫ ᱮᱢ ᱵᱮᱱᱟᱣ ᱫᱟᱲᱮᱭᱟᱜᱼᱟ ᱚᱲᱟᱜ᱾ ᱱᱚᱜᱼᱚᱭ ᱛᱟᱨᱟ ᱞᱮᱵᱮᱞ ᱯᱟᱭᱤᱯ ᱠᱚ ᱥᱟᱵ ᱟᱠᱟᱫᱼᱟ ᱢᱤᱥᱛᱨᱤ᱾ ᱟᱫᱚ ᱱᱚᱣᱟ ᱞᱮᱵᱮᱞ ᱯᱟᱭᱤᱯ ᱛᱮᱠᱤᱱ ᱥᱚᱢᱟᱱᱟ, ᱡᱚᱛᱚ ᱦᱚᱸ ᱦᱟᱥᱟ ᱛᱚ ᱵᱟᱝ ᱥᱚᱢᱟᱱᱟ᱾ ᱟᱫᱚ ᱚᱱᱟ ᱠᱷᱟᱹᱛᱤᱨ ᱛᱮ ᱱᱚᱣᱟ ᱞᱮᱵᱮᱞ ᱯᱟᱭᱤᱯ ᱛᱮ ᱥᱚᱢᱟᱱ ᱠᱟᱛᱮᱫ ᱠᱤᱱ ᱵᱮᱱᱟᱣᱟ᱾ ᱟᱨ ᱱᱚᱜᱼᱚᱭ ᱛᱟᱨᱟᱝ ᱯᱨᱚᱥᱟᱫ ᱠᱚ ᱦᱟᱹᱴᱤᱧ ᱵᱟᱲᱟ ᱟᱠᱚ ᱠᱟᱱᱟ, ᱡᱟᱜᱮ ᱵᱚᱸᱜᱟ ᱥᱟᱨᱮᱡ ᱛᱚ, ᱚᱱᱟ ᱵᱚᱸᱜᱟ ᱥᱟᱨᱮᱡ ᱠᱤᱱ ᱦᱟᱹᱴᱤᱧ ᱵᱟᱲᱟ ᱟᱠᱚ ᱠᱟᱱᱟ, ᱚᱱᱟ ᱠᱚᱠᱚ ᱡᱚᱢᱮᱜᱼᱟ᱾ ᱟᱨ ᱱᱚᱜᱼᱚᱭ ᱛᱟᱨᱟᱝ ᱢᱟᱯ ᱦᱩᱭᱩᱜ ᱠᱟᱱᱟ, ᱡᱚᱛᱚ ᱯᱤᱞᱟᱨ ᱵᱤᱫᱚᱜᱼᱟ᱾ ᱟᱫᱚ ᱯᱤᱞᱟᱨ ᱛᱩᱞ ᱠᱟᱛᱮᱫ ᱵᱟᱝ ᱵᱟᱹᱭᱥᱟᱹᱣ ᱜᱟᱱᱚᱜᱼᱟ, ᱯᱨᱚᱛᱷᱚᱢ ᱫᱚ ᱢᱟᱫ ᱛᱮ ᱢᱟᱯ ᱡᱳᱜ ᱠᱟᱛᱮᱫ ᱚᱱᱟ ᱯᱤᱞᱟᱨ ᱨᱮ ᱡᱚᱠᱷᱟ ᱠᱟᱛᱮᱫ ᱟᱫᱚ ᱯᱤᱞᱟᱨ ᱛᱩᱞ ᱟᱹᱜᱩ ᱠᱟᱛᱮᱫ ᱚᱸᱰᱮ ᱠᱚ ᱵᱤᱫᱟ᱾ ᱱᱚᱜᱼᱚᱭ ᱢᱤᱥᱛᱨᱤ ᱠᱤᱱ ᱪᱷᱩᱴᱟᱹᱣ ᱠᱟᱱᱟ᱾ ᱦᱟᱱᱟ ᱫᱷᱟᱨᱮ ᱠᱷᱚᱱ ᱱᱚᱣᱟ ᱫᱷᱟᱨᱮ ᱠᱤᱱ ᱢᱟᱯᱮᱜᱼᱟ, ᱡᱟᱛᱮ ᱞᱮᱵᱮᱞ ᱯᱟᱭᱤᱯ ᱛᱮᱠᱤᱱ ᱥᱚᱢᱟᱱᱮᱜᱼᱟ, ᱡᱟᱛᱮ ᱚᱠᱟ ᱥᱮᱱ ᱦᱚᱸ ᱵᱟᱝ ᱩᱥᱩᱞᱚᱜ ᱢᱟ, ᱵᱟᱝ ᱯᱷᱮᱴᱚᱜ ᱢᱟ, ᱡᱟᱛᱮ ᱞᱮᱵᱮᱞ ᱨᱮ ᱛᱟᱦᱮᱱ ᱢᱟ᱾ ᱱᱚᱜᱼᱚᱭ ᱛᱚᱨᱟᱝ ᱢᱟᱯ ᱡᱩᱛ ᱜᱚᱫ ᱮᱱᱟ, ᱱᱚᱜᱼᱚᱭ ᱠᱷᱟᱲᱟ ᱠᱚ ᱞᱟ ᱦᱩᱭ ᱜᱚᱫ ᱟᱠᱟᱱᱟ᱾ ᱱᱚᱜᱼᱚᱭ ᱯᱮ ᱧᱮᱞᱮᱜᱼᱟ, ᱱᱚᱜᱼᱚᱭ ᱛᱚᱨᱟᱝ ᱛᱩᱞ ᱠᱟᱛᱮ ᱠᱚ ᱟᱹᱜᱩ ᱠᱮᱜᱼᱟ᱾ ᱚᱱᱟ 12 ᱯᱷᱩᱴᱟᱜ ᱟᱹᱰᱤ ᱦᱟᱢᱟᱞᱟ, ᱚᱱᱟ ᱠᱷᱟᱹᱛᱤᱨ ᱛᱮ ᱱᱚᱣᱟ ᱨᱮ ᱱᱚᱜᱼᱚᱭ ᱪᱷᱩᱴᱟᱹᱣ ᱠᱟᱱᱟ ᱠᱚ ᱡᱷᱚᱛᱚ ᱜᱮ᱾ ᱛᱩᱨᱩᱭ ᱦᱚᱲ ᱠᱚ ᱞᱟᱜᱟᱣ ᱠᱟᱱᱟ᱾ ᱱᱩᱱ ᱢᱟᱨᱟᱝᱟᱜ ᱡᱚᱛᱚ ᱦᱟᱢᱟᱞ ᱜᱮᱭᱟ ᱛᱚ, ᱟᱹᱰᱤ ᱦᱟᱢᱟᱞᱟ ᱱᱚᱣᱟ ᱫᱚ, 12 ᱯᱷᱩᱴᱟᱜ ᱯᱤᱞᱟᱨ ᱠᱟᱱᱟ᱾ ᱚᱱᱟᱛᱮ ᱱᱩᱱᱟᱹᱜ ᱦᱚᱲ ᱛᱮ ᱱᱚᱜᱼᱚᱭ ᱠᱚ ᱛᱩᱞ ᱤᱫᱤᱭᱮᱜᱼᱟ᱾ ᱛᱩᱞ ᱤᱫᱤ ᱠᱟᱛᱮ ᱡᱩᱛ ᱥᱟᱺᱦᱤᱡ ᱞᱮᱵᱮᱞ ᱯᱟᱭᱤᱯ ᱠᱟᱛᱮ ᱞᱮᱵᱮᱞ ᱠᱟᱛᱮ ᱠᱚ ᱵᱟᱹᱭᱥᱟᱹᱣᱮᱜᱼᱟ, ᱡᱟᱛᱮ ᱵᱟᱝ ᱠᱚᱸᱰᱮᱞᱚᱜ ᱢᱟ᱾ ᱤᱱᱟᱹ ᱯᱚᱨᱮᱛᱮ ᱥᱤᱢᱮᱱᱴ ᱵᱟᱹᱞᱤ ᱛᱮᱠᱚ ᱡᱟᱢ ᱠᱮᱜᱼᱟ᱾ ᱴᱚᱧᱪᱤᱯ ᱜᱤᱴᱤ ᱠᱚ ᱤᱫᱤ ᱠᱟᱛᱮ, ᱨᱟᱵᱤᱥ ᱠᱚ ᱟᱛᱮ ᱡᱟᱢ ᱠᱟᱛᱮ ᱱᱚᱜᱼᱚᱭ ᱛᱚᱨᱟᱝ ᱡᱩᱛ ᱥᱟᱺᱦᱤᱡ ᱠᱚ ᱛᱚᱞ ᱠᱮᱜᱼᱟ᱾ ᱟᱫᱚ ᱱᱚᱣᱟ ᱫᱚ ᱢᱤᱫ ᱫᱤᱱ ᱛᱟᱦᱮᱱᱟ, ᱢᱤᱫ ᱫᱤᱱ ᱫᱟᱞ ᱨᱮᱢ ᱫᱚᱦᱚ ᱞᱮᱠᱷᱟᱱ ᱠᱮᱴᱮᱡᱚᱜᱼᱟ᱾ ᱱᱚᱜᱼᱚᱭ ᱛᱚᱨᱟᱝ ᱠᱷᱳᱭ ᱠᱚ ᱠᱚᱴᱮᱡᱮᱜᱼᱟ᱾ ᱟᱨ ᱱᱚᱜᱼᱚᱭ ᱛᱚᱨᱟᱝ ᱟᱢᱵᱩᱡᱟ ᱥᱤᱢᱮᱱᱴ ᱞᱟᱜᱟᱣ ᱠᱟᱱᱟ᱾ ᱱᱚᱜᱼᱚᱭ ᱛᱚᱨᱟᱝ ᱟᱢᱵᱩᱡᱟ ᱥᱤᱢᱮᱱᱴ ᱧᱮᱞ ᱠᱟᱱᱟ ᱯᱮ, ᱴᱩᱭ ᱨᱮ ᱦᱮᱡ ᱟᱠᱟᱱᱟ, ᱟᱹᱰᱤ ᱥᱚᱠᱛᱚᱭ ᱥᱟᱵ ᱩᱨᱤᱡᱟ᱾ ᱱᱚᱜᱼᱚᱭ ᱛᱚᱨᱟᱝ ᱱᱤᱛᱚᱜ ᱫᱚ ᱱᱮᱦᱮᱞᱟ ᱨᱮ ᱢᱟᱫ ᱠᱚᱠᱚ ᱞᱟᱜᱟᱣᱮᱜᱼᱟ᱾ ᱱᱚᱜᱼᱚᱭ ᱥᱮᱱᱮᱨ ᱠᱚ ᱪᱷᱩᱴᱟᱹᱣ ᱠᱟᱱᱟ, ᱧᱮᱞᱮᱫ ᱛᱟᱵᱚᱱᱟ ᱠᱚ ᱛᱚᱨᱟᱝ ᱠᱚ ᱪᱷᱩᱴᱟᱹᱣ ᱠᱟᱱᱟ, ᱢᱤᱥᱛᱨᱤ ᱠᱚ ᱪᱷᱩᱴᱟᱹᱣ ᱠᱟᱱᱟ, ᱟᱨᱦᱚᱸ ᱞᱮᱵᱟᱨ ᱠᱚ ᱪᱷᱩᱴᱟᱹᱣ ᱠᱟᱱᱟ, ᱡᱟᱛᱮ ᱞᱚᱜᱚᱱ ᱥᱟᱺᱦᱤᱡ ᱠᱚ ᱯᱩᱨᱟᱹᱣ ᱢᱟ᱾ ᱱᱚᱜᱼᱚᱭ ᱯᱮ ᱧᱮᱞᱮᱜᱼᱟ, ᱟᱹᱰᱤ ᱡᱳᱨ ᱠᱚ ᱪᱷᱩᱴᱟᱹᱣ ᱠᱟᱱᱟ᱾ ᱱᱚᱜᱼᱚᱭ ᱯᱮ ᱧᱮᱞ ᱠᱮᱜᱼᱟ, ᱚᱱᱟ ᱠᱚ ᱡᱟᱢ ᱩᱨᱤᱡ ᱮᱱᱟ᱾ ᱡᱟᱢ ᱩᱨᱤᱡ ᱮᱱᱛᱮ ᱱᱚᱜᱼᱚᱭ ᱛᱚᱨᱟ ᱢᱤᱥᱛᱨᱤ ᱪᱷᱩᱴᱟᱹᱣ ᱠᱟᱱᱟᱭ, ᱧᱮᱞᱮ ᱠᱟᱱᱟ ᱯᱮ᱾ ᱮᱠᱫᱚᱢ ᱢᱟᱜ ᱴᱟᱹᱞᱤ ᱠᱚ ᱱᱤᱛᱚᱜ ᱨᱟᱠᱟᱵᱚᱜ ᱞᱟᱹᱜᱤᱫ ᱛᱮ ᱮᱠᱫᱚᱢ ᱢᱩᱪᱟᱹᱫ ᱥᱮᱱ ᱠᱟᱹᱢᱤ ᱠᱚ ᱮᱛᱚᱦᱚᱵ ᱜᱚᱫ ᱟᱠᱟᱱᱟ᱾ ᱱᱚᱜᱼᱚᱭ ᱱᱚᱣᱟ ᱠᱚ ᱴᱷᱚᱠᱟᱣ ᱦᱩᱭ ᱞᱮᱠᱷᱟᱱ ᱜᱮ ᱴᱟᱹᱞᱤ ᱨᱟᱠᱟᱵ᱾ ᱟᱫᱚ ᱟᱯᱟᱛᱚᱛᱚ ᱱᱚᱣᱟ ᱠᱚ ᱫᱮᱠᱷᱟᱣ ᱯᱮᱭᱟᱹᱧ, ᱧᱮᱞ ᱛᱟᱵᱚᱱ ᱯᱮ᱾ ᱡᱟᱛᱮ ᱠᱚᱢ ᱯᱩᱭᱥᱟᱹ ᱛᱮ ᱱᱚᱜᱼᱚ ᱱᱚᱝᱠᱟ ᱚᱲᱟᱜ ᱮᱢ ᱵᱮᱱᱟᱣ ᱫᱟᱲᱮᱭᱟᱜᱼᱟ᱾ ᱱᱚᱜᱼᱚᱭ ᱛᱟᱞᱟᱝ ᱴᱟᱹᱞᱤ ᱠᱚ, ᱢᱩᱰᱜᱟᱨ ᱠᱚ, ᱴᱟᱹᱞᱤ ᱠᱚ ᱠᱤᱨᱤᱧ ᱟᱹᱜᱩ ᱦᱩᱭ ᱠᱟᱱᱟ᱾ ᱱᱚᱜᱼᱚ ᱱᱚᱣᱟ ᱠᱚ ᱞᱟᱜᱟᱣ ᱦᱩᱭᱩᱜ ᱠᱟᱱᱟ᱾ ᱱᱚᱣᱟ ᱫᱚ 8 ᱯᱷᱩᱴ ᱨᱮᱱᱟᱜ ᱯᱤᱞᱟᱨ ᱠᱟᱱᱟ, ᱡᱟᱦᱟᱸ ᱨᱮᱱᱟᱜ ᱫᱟᱢ ᱫᱚ 650 ᱴᱟᱠᱟ ᱢᱤᱫᱴᱟᱝ ᱯᱤᱞᱟᱨ᱾ ᱟᱨ ᱱᱚᱜᱼᱚᱭ ᱡᱮ ᱛᱟᱞᱟ ᱨᱮᱯᱮ ᱧᱮᱞᱮᱜᱼᱟ, ᱱᱚᱜᱼᱚᱭ ᱢᱤᱫᱴᱟᱝ, ᱱᱚᱜᱼᱚᱭ ᱡᱟᱢ ᱟᱠᱟᱱ ᱫᱚ, ᱞᱟᱛᱟᱨ ᱠᱷᱚᱱ ᱱᱚᱜᱼᱚᱭ ᱪᱮᱛᱟᱱ ᱫᱷᱟᱹᱵᱤᱡ, ᱱᱚᱣᱟ ᱫᱚ 12 ᱯᱷᱩᱴ ᱨᱮᱱᱟᱜ ᱯᱤᱞᱟᱨ ᱠᱟᱱᱟ᱾ ᱱᱚᱣᱟ ᱫᱚ ᱵᱟᱨᱭᱟ ᱞᱟᱜᱟᱣ ᱟᱠᱟᱱᱟ᱾ ᱱᱚᱣᱟ ᱨᱮᱱᱟᱜ ᱫᱟᱢ ᱫᱚ 1200 ᱴᱟᱠᱟ᱾ ᱟᱨ ᱱᱚᱜᱼᱚ ᱱᱚᱣᱟ ᱫᱚ ᱟᱢᱵᱩᱡᱟ ᱥᱤᱢᱮᱱᱴ ᱞᱟᱜᱟᱣ ᱟᱠᱟᱱᱟ ᱢᱤᱫ ᱵᱚᱥᱛᱟ, ᱟᱨ ᱵᱟᱹᱞᱤ ᱞᱟᱜᱟᱣ ᱟᱠᱟᱱᱟ ᱪᱷᱚ ᱵᱚᱥᱛᱟ᱾ ᱱᱚᱣᱟ ᱛᱮᱜᱮ ᱱᱚᱜᱼᱚᱭ ᱟᱹᱰᱤ ᱢᱚᱡᱽᱵᱩᱛ ᱥᱟᱺᱦᱤᱡ ᱵᱮᱱᱟᱣ ᱟᱠᱟᱱᱟ᱾ ᱟᱨ ᱱᱚᱜᱼᱚᱭ ᱛᱟᱨᱟᱝ ᱠᱟᱴ ᱠᱚ ᱟᱨ ᱢᱟᱨᱮ ᱢᱟᱨᱮ ᱚᱲᱟᱜ ᱨᱮᱱᱟᱜ ᱠᱚ ᱠᱤᱨᱤᱧ ᱟᱠᱟᱱᱟ, ᱱᱚᱣᱟ ᱠᱟᱴ ᱠᱚᱛᱮ ᱜᱮ ᱱᱚᱜᱼᱚᱭ ᱡᱚᱛᱚ ᱵᱮᱱᱟᱣ ᱟᱠᱟᱱᱟ᱾ ᱱᱚᱣᱟ ᱠᱚ ᱱᱚᱜᱼᱚᱭ ᱟᱹᱰᱤ ᱡᱩᱛ ᱥᱟᱺᱦᱤᱡ ᱵᱮᱱᱟᱣ ᱟᱠᱟᱱᱟ᱾ ᱱᱚᱣᱟ ᱠᱚᱜᱮ ᱫᱮᱞᱟ ᱧᱮᱞ ᱛᱟᱵᱚᱱ ᱯᱮ᱾ ᱱᱚᱜᱼᱚᱭ ᱧᱮᱞ ᱯᱮ, ᱪᱮᱛᱟᱱ ᱠᱚᱨᱮ ᱱᱚᱜᱼᱚᱭ ᱟᱹᱰᱤ ᱪᱚᱨᱚᱠ ᱠᱚ ᱞᱟᱜᱟᱣ ᱟᱠᱟᱜᱼᱟ᱾ ᱡᱟᱦᱟᱸ ᱫᱚ ᱢᱤᱫᱴᱟᱝ ᱜᱟᱱ ᱢᱤᱥᱛᱨᱤ ᱯᱮ ᱥᱟᱵ ᱞᱮᱠᱷᱟᱱ ᱪᱚᱨᱚᱠ ᱥᱟᱺᱦᱤᱡ ᱚᱲᱟᱜ ᱮ ᱵᱮᱱᱟᱣᱟ᱾ ᱱᱚᱜᱼᱚᱭ ᱛᱟᱨᱟᱝ ᱱᱚᱣᱟ ᱜᱮ ᱧᱮᱞ ᱛᱟᱵᱚᱱ ᱯᱮ, ᱛᱤᱱᱟᱹᱜ ᱪᱚᱨᱚᱠ ᱠᱚ ᱵᱮᱱᱟᱣ ᱟᱠᱟᱜᱼᱟ᱾ ᱡᱟᱦᱟᱸᱭ ᱠᱚ ᱵᱮᱱᱟᱣ ᱥᱟᱱᱟ ᱯᱮ ᱠᱷᱟᱱ ᱫᱚ ᱱᱤᱡᱮ ᱛᱮᱦᱚᱸ ᱱᱚᱝᱠᱟ ᱯᱮ ᱵᱮᱱᱟᱣ ᱫᱟᱲᱮᱭᱟᱜᱼᱟ᱾